ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱮᱦᱮᱧ ᱫᱚ ᱟᱵᱚ ᱵᱚ ᱨᱚᱯᱚᱲᱟ ᱨᱚᱵᱤᱱ ᱦᱮᱢᱵᱨᱚᱢ ᱵᱷᱟᱨᱥᱮᱥ ᱢᱩᱨᱢᱩ ᱠᱚᱲᱟ ᱤᱭᱩᱴᱩᱵᱽ ᱪᱮᱱᱮᱞ ᱪᱮᱛᱟᱱ ᱨᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱱᱚᱣᱟ ᱪᱮᱛᱟᱱ ᱨᱮᱜᱮ ᱟᱵᱚ ᱵᱚ ᱜᱟᱞᱚᱪᱟ᱾ ᱡᱟᱦᱟᱸ ᱫᱚ ᱨᱚᱵᱤᱱ ᱦᱮᱢᱵᱨᱚᱢ ᱜᱚᱢᱠᱮ ᱫᱚ ᱟᱸᱫᱷᱟ ᱯᱟᱹᱛᱭᱟᱹᱣ ᱥᱟᱦᱟᱜ ᱢᱟ, ᱱᱚᱣᱟ ᱞᱟᱹᱜᱤᱫ ᱮ ᱠᱟᱹᱢᱤ ᱠᱟᱱᱟ᱾ ᱡᱟᱦᱟᱸ ᱫᱚ ᱰᱟᱹᱱ ᱧᱩᱛᱩᱢ ᱛᱮ ᱢᱚᱦᱤᱞᱟ ᱠᱚ ᱚᱱᱱᱟᱭ ᱚᱛᱛᱟᱪᱟᱨ, ᱨᱚᱰᱚᱡ ᱠᱚᱪᱞᱚᱱ, ᱜᱚᱡ ᱦᱚᱸᱠᱚ ᱜᱚᱡ ᱦᱚᱪᱚᱜ ᱠᱟᱱᱟ᱾ ᱥᱟᱶᱛᱟ ᱮᱵᱷᱮᱱ ᱨᱮᱜᱮ ᱵᱚ ᱧᱮᱞ ᱠᱟᱜᱼᱟ, ᱵᱤᱨᱵᱷᱩᱢ ᱨᱮᱱᱟᱜ ᱜᱷᱚᱴᱚᱱᱟ, ᱨᱚᱜᱷᱩᱱᱟᱛᱷᱯᱩᱨ ᱨᱮᱱᱟᱜ ᱜᱷᱚᱴᱚᱱᱟ, ᱟᱨ ᱱᱤᱛᱚᱜ ᱦᱟᱞᱮ ᱜᱮ ᱩᱲᱤᱥᱥᱟ ᱵᱤᱨᱵᱟᱦᱟ ᱞᱤᱵ ᱤᱭᱩᱴᱩᱵᱽ ᱪᱮᱱᱮᱞ ᱨᱮᱵᱚ ᱧᱮᱞ ᱫᱟᱲᱮᱭᱟᱜᱼᱟ, ᱰᱟᱹᱱ ᱧᱩᱛᱩᱢ ᱛᱮ ᱢᱚᱦᱤᱞᱟ ᱠᱚ ᱠᱩᱴᱟᱹᱢ ᱜᱚᱡ ᱠᱮᱫᱮᱭᱟ᱾ ᱛᱚ ᱱᱚᱣᱟ ᱨᱮᱱᱟᱜ ᱞᱟᱹᱲᱦᱟᱹᱭ ᱠᱟᱱ ᱛᱟᱭᱟ᱾ ᱨᱚᱵᱤᱱ ᱦᱮᱢᱵᱨᱚᱢ ᱜᱚᱢᱠᱮᱭᱟᱜ ᱫᱚ ᱚᱠᱟ ᱫᱷᱚᱨᱚᱢ ᱨᱮᱱᱟᱜ ᱠᱷᱤᱞᱟᱯ ᱨᱮᱫᱚ ᱵᱟᱭ ᱠᱟᱹᱢᱤ ᱠᱟᱱᱟ᱾ ᱟᱸᱫᱷᱟ ᱯᱟᱹᱛᱭᱟᱹᱣ, ᱚᱱᱫᱷᱚ ᱵᱤᱥᱥᱟᱥ ᱥᱮ ᱠᱩᱥᱚᱝᱥᱠᱟᱨ ᱥᱟᱦᱟ ᱨᱮᱱᱟᱜ ᱮ ᱠᱟᱹᱢᱤ ᱠᱟᱱᱟ᱾ ᱱᱚᱣᱟ ᱨᱮ ᱢᱩᱨᱢᱩ ᱠᱚᱲᱟ ᱠᱟᱛᱷᱟᱭ ᱞᱟᱹᱭ ᱞᱮᱫ ᱜᱮᱭᱟ, ᱟᱢ ᱫᱚ ᱪᱮᱫᱟᱜ ᱥᱟᱱᱛᱟᱲ ᱥᱟᱶᱛᱟ ᱜᱮᱢ ᱧᱮᱞᱮᱜᱼᱟ? ᱮᱴᱟᱜ ᱠᱚ ᱥᱟᱶᱛᱟ, ᱮᱴᱟᱜ ᱫᱷᱚᱨᱚᱢ ᱦᱚᱸ ᱪᱟᱞᱟᱜ ᱢᱮᱥᱮ, ᱪᱮᱫᱟᱜ ᱵᱟᱢ ᱪᱟᱞᱟᱣ ᱫᱟᱲᱮᱭᱟᱜ ᱠᱟᱱᱟ? ᱟᱹᱰᱤ ᱦᱟᱨᱰ ᱨᱤᱯᱞᱟᱭ ᱮᱢ ᱟᱠᱟᱫᱼᱟ ᱱᱩᱭ ᱢᱩᱨᱢᱩ ᱠᱚᱲᱟ᱾ ᱛᱚ ᱱᱚᱣᱟ ᱨᱮ ᱡᱟᱦᱟᱸᱭ ᱨᱚᱵᱤᱱ ᱦᱮᱢᱵᱨᱚᱢ ᱞᱟᱹᱭ ᱠᱟᱜᱼᱟ, ᱟᱵᱚ ᱱᱚᱣᱟ ᱵᱚ ᱵᱤᱪᱟᱹᱨ ᱢᱟ᱾ ᱱᱚᱣᱟ ᱠᱟᱛᱷᱟᱭ ᱢᱮᱱ ᱠᱟᱜᱼᱟ ᱡᱮ ᱟᱢᱟᱜ ᱟᱝᱨᱚᱵ ᱢᱟᱹᱭᱞᱟᱹᱣ ᱟᱠᱟᱱ ᱠᱷᱟᱱ, ᱚᱱᱟ ᱟᱝᱨᱚᱵ ᱥᱟᱯᱷᱟᱢ ᱢᱮᱱᱮᱫ ᱠᱷᱟᱱ, ᱦᱚᱲᱟᱜ ᱟᱝᱨᱚᱵ ᱮᱢ ᱥᱟᱯᱷᱟᱭᱟ ᱥᱮ ᱟᱢᱟᱜ ᱟᱝᱨᱚᱵ ᱮᱢ ᱥᱟᱯᱷᱟᱭᱟ? ᱦᱚᱲᱟᱜ ᱟᱝᱨᱚᱵ ᱥᱟᱯᱷᱟᱛᱮ ᱟᱢᱟᱜ ᱟᱝᱨᱚᱵ ᱥᱟᱯᱷᱟᱜᱼᱟ? ᱢᱩᱨᱢᱩ ᱠᱚᱲᱟᱭ ᱞᱟᱹᱭ ᱠᱮᱜᱼᱟ, ᱵᱟᱝᱟ, ᱤᱧᱟᱹᱜ ᱟᱝᱨᱚᱵ ᱜᱤᱧ ᱥᱟᱯᱷᱟᱭᱟ᱾ ᱛᱚ ᱱᱚᱣᱟ ᱠᱟᱛᱷᱟ ᱫᱚᱭ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱟᱵᱚ ᱥᱟᱱᱛᱟᱲ ᱥᱟᱶᱛᱟ ᱨᱮᱜᱮ ᱱᱚᱣᱟ ᱥᱚᱥᱱᱚᱜ ᱡᱩᱜᱽ ᱨᱮᱦᱚᱸ, ᱚᱞ ᱯᱟᱲᱦᱟᱜ ᱡᱩᱜᱽ ᱨᱮᱦᱚᱸ ᱟᱵᱚ ᱥᱚᱢᱟᱡᱽ ᱨᱮ ᱪᱮᱫᱟᱜ ᱰᱟᱹᱱ ᱧᱩᱛᱩᱢ ᱛᱮ ᱢᱚᱦᱤᱞᱟ ᱫᱤᱱ ᱜᱮᱠᱚ ᱜᱚᱡᱮᱫ ᱠᱚᱣᱟ, ᱫᱤᱱ ᱜᱮ ᱢᱚᱦᱤᱞᱟ ᱪᱮᱛᱟᱱ ᱴᱚᱨᱪᱟᱨ ᱪᱟᱞᱟᱜ ᱠᱟᱱᱟ, ᱥᱟᱢᱟᱡᱤᱠ ᱵᱚᱦᱤଷ୍ᱠᱟᱨ ᱪᱟᱞᱟᱜ ᱠᱟᱱᱟ? ᱪᱮᱫᱟᱜ ᱦᱩᱭᱩᱜ ᱠᱟᱱᱟ? ᱮᱴᱟᱜ ᱥᱚᱢᱟᱡᱽ ᱨᱮᱱ ᱦᱚᱸᱛᱚ ᱵᱚᱸᱜᱟ ᱵᱩᱨᱩ ᱢᱮᱱᱟᱜ ᱠᱚᱣᱟ, ᱫᱷᱚᱨᱚᱢ ᱢᱮᱱᱟᱜ ᱛᱟᱠᱚᱣᱟ, ᱥᱚᱝᱥᱠᱟᱨ ᱢᱮᱱᱟᱜ ᱛᱟᱠᱚᱣᱟ, ᱢᱮᱱᱠᱷᱟᱱ ᱩᱱᱠᱩ ᱛᱟᱞᱟ ᱠᱷᱚᱱᱟᱜ ᱫᱚ ᱠᱩᱥᱚᱝᱥᱠᱟᱨ, ᱚᱱᱫᱷᱚ ᱵᱤᱥᱥᱟᱥ ᱫᱚᱠᱚ ᱥᱟᱦᱟ ᱠᱮᱜᱼᱟ᱾ ᱩᱱᱠᱩ ᱥᱚᱢᱟᱡᱽ ᱨᱮᱫᱚ ᱰᱟᱹᱱ ᱡᱩᱜᱤᱱ ᱵᱷᱩᱛ ᱠᱚ ᱪᱟᱵᱟ ᱠᱮᱫ ᱠᱚᱣᱟ᱾ ᱢᱮᱱᱠᱷᱟᱱ ᱟᱵᱚ ᱥᱚᱢᱟᱡᱽ ᱨᱮᱫᱚ ᱱᱤᱛ ᱦᱟᱹᱵᱤᱡ ᱰᱟᱹᱱ ᱡᱩᱜᱤᱱ ᱵᱷᱩᱛ ᱵᱟᱵᱚ ᱪᱟᱵᱟ ᱟᱠᱟᱫ ᱠᱚᱣᱟ᱾ ᱡᱟᱦᱟᱸᱭ ᱫᱚ ᱥᱟᱸᱜᱮ ᱦᱚᱲ ᱜᱮᱵᱚ ᱞᱟᱹᱭᱮᱜᱼᱟ ᱰᱟᱹᱱ ᱢᱮᱱᱟᱜ ᱠᱚᱣᱟ, ᱢᱮᱱᱠᱷᱟᱱ ᱨᱚᱵᱤᱱ ᱦᱮᱢᱵᱨᱚᱢ ᱜᱚᱢᱠᱮᱭ ᱞᱟᱹᱭᱮᱜᱼᱟ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱟᱨ ᱰᱟᱹᱱ ᱵᱮᱱᱟᱣ ᱠᱚᱫᱚ ᱚᱠᱚᱭ ᱠᱟᱱᱟ ᱠᱚ? ᱚᱡᱷᱟ ᱛᱟᱱᱛᱨᱤᱠ ᱠᱚ, ᱡᱟᱦᱟᱸᱭ ᱫᱚ ᱵᱚᱸᱜᱟ ᱫᱟᱲᱮ ᱨᱮᱱᱟᱜ ᱠᱷᱚᱢᱚᱛᱟ ᱥᱮ ᱵᱚᱸᱜᱟ ᱫᱟᱲᱮ ᱦᱮᱱᱟᱜ ᱛᱟᱠᱚ ᱢᱮᱱᱛᱮ ᱠᱚ ᱫᱟᱹᱵᱤᱭᱟ, ᱡᱟᱦᱟᱸᱭ ᱫᱚ ᱰᱟᱹᱱ ᱡᱩᱜᱤᱱ ᱠᱚ ᱥᱟᱵ ᱫᱟᱲᱮᱭᱟᱠᱚᱣᱟ, ᱡᱟᱦᱟᱸᱭ ᱫᱚ ᱵᱚᱸᱜᱟ ᱫᱟᱲᱮᱛᱮ ᱨᱳᱜᱽ ᱟᱡᱟᱨ ᱠᱷᱚᱱᱟᱜ ᱦᱚᱲ ᱠᱚ ᱵᱟᱧᱪᱟᱣ ᱫᱟᱲᱮᱭᱟᱠᱚᱣᱟ᱾ ᱚᱱᱟ ᱨᱮᱱᱟᱜ ᱥᱟᱹᱨᱤᱭᱟᱜ, ᱥᱟᱹᱨᱤ ᱥᱮ ᱠᱷᱟᱹᱞᱤ ᱵᱚᱸᱜᱟ ᱫᱟᱲᱮ ᱦᱮᱱᱟᱜᱼᱟ, ᱱᱚᱣᱟ ᱫᱤᱥᱚᱢ ᱦᱚᱲ ᱠᱚ ᱵᱟᱰᱟᱭ ᱢᱟ, ᱧᱮᱞ ᱢᱟᱠᱚ᱾ ᱱᱚᱣᱟ ᱞᱟᱹᱜᱤᱫ ᱜᱮ ᱨᱚᱵᱤᱱ ᱦᱮᱢᱵᱨᱚᱢ ᱜᱚᱢᱠᱮ ᱢᱤᱫᱴᱮᱡ ᱠᱷᱮᱞᱳᱰ ᱮ ᱫᱚᱦᱚ ᱠᱮᱜᱼᱟ, ᱡᱟᱦᱟᱸ ᱠᱷᱮᱞᱳᱰ ᱨᱮᱫᱚ ᱥᱟᱭᱮᱱᱥ ᱵᱷᱟᱨᱥᱮᱥ ᱵᱚᱸᱜᱟ ᱫᱟᱲᱮ, ᱡᱟᱦᱟᱸᱭ ᱵᱚᱸᱜᱟ ᱫᱟᱲᱮ ᱫᱮᱠᱷᱟᱣ ᱫᱟᱲᱮᱭᱟᱜᱼᱟ, 50 ᱞᱟᱠᱷ ᱴᱟᱠᱟ ᱨᱮᱱᱟᱜ ᱥᱤᱨᱯᱟᱹᱭ ᱧᱟᱢᱟ᱾ ᱚᱱᱟ ᱞᱮᱠᱟᱛᱮ ᱱᱟᱢᱵᱟᱨ 1 ᱛᱟᱱᱛᱨᱤᱠ ᱢᱚᱫᱚᱱ ᱦᱮᱢᱵᱨᱚᱢ ᱜᱚᱢᱠᱮ ᱵᱚᱸᱜᱟ ᱫᱟᱲᱮ ᱫᱮᱠᱷᱟᱣᱟᱭ ᱢᱮᱱᱛᱮ ᱨᱚᱵᱤᱱ ᱦᱮᱢᱵᱨᱚᱢᱟᱜ ᱢᱟᱴᱷ ᱨᱮᱭ ᱟᱬᱜᱚᱭᱮᱱᱟ᱾ ᱵᱚᱸᱜᱟ ᱫᱟᱲᱮ ᱵᱟᱭ ᱫᱮᱠᱷᱟᱣ ᱫᱟᱲᱮᱭᱟᱜ ᱛᱮ 50 ᱞᱟᱠᱷ ᱴᱟᱠᱟ ᱨᱮᱱᱟᱜ ᱥᱤᱨᱯᱟᱹ ᱦᱚᱸ ᱵᱟᱭ ᱧᱟᱢ ᱞᱮᱜᱼᱟ᱾ ᱛᱚ ᱢᱩᱨᱢᱩ ᱠᱚᱲᱟ, ᱨᱚᱵᱤᱱ ᱦᱮᱢᱵᱨᱚᱢ ᱜᱚᱢᱠᱮ ᱫᱚ ᱚᱠᱚᱭᱟᱜ ᱫᱷᱚᱨᱚᱢ ᱠᱷᱤᱞᱟᱯ ᱨᱮᱫᱚ ᱵᱟᱹᱱᱩᱭᱟ᱾ ᱵᱟᱭ ᱞᱟᱹᱭ ᱟᱠᱟᱫ ᱢᱟᱜ ᱢᱚᱬᱮ ᱵᱚᱱᱫᱚᱭ ᱯᱮ, ᱡᱟᱦᱮᱨ ᱵᱚᱱᱫᱚᱭ ᱯᱮ, ᱵᱚᱸᱜᱟ ᱵᱩᱨᱩ ᱵᱚᱱᱫᱚᱭ ᱯᱮ᱾ ᱡᱩᱫᱤ ᱱᱚᱝᱠᱟᱱᱟᱜ ᱠᱟᱛᱷᱟ ᱨᱚᱵᱤᱱ ᱦᱮᱢᱵᱨᱚᱢ ᱮ ᱞᱟᱹᱭ ᱟᱠᱟᱫᱼᱟ, ᱮᱸᱰᱮᱠᱷᱟᱱ ᱟᱢᱟᱜ ᱵᱷᱤᱰᱤᱭᱳ ᱯᱷᱩᱴᱮᱡᱽ ᱨᱮ ᱵᱷᱤᱰᱤᱭᱳ ᱠᱞᱤᱯ ᱫᱮᱠᱷᱟᱣ ᱛᱚᱨᱟᱭ ᱢᱮ, ᱛᱟᱠᱤ ᱫᱤᱥᱚᱢ ᱨᱮᱱ ᱦᱚᱲ ᱠᱚ ᱧᱮᱞ ᱫᱟᱲᱮᱭᱟᱜ ᱢᱟ ᱡᱮ ᱨᱚᱵᱤᱱ ᱦᱮᱢᱵᱨᱚᱢ ᱜᱚᱢᱠᱮ, ᱡᱟᱦᱟᱸᱭ ᱫᱚ ᱵᱤᱜᱽᱜᱟᱱ ᱢᱚᱧᱪ ᱨᱮᱭ ᱠᱟᱹᱢᱤ ᱠᱟᱱᱟ, ᱩᱱᱤ ᱵᱚᱸᱜᱟ ᱵᱩᱨᱩ ᱵᱚᱱᱫᱚᱜ ᱠᱟᱛᱷᱟᱭ ᱞᱟᱹᱭᱮᱜᱼᱟ᱾ ᱛᱚ ᱱᱚᱝᱠᱟᱱᱟᱜ ᱠᱟᱛᱷᱟ ᱡᱟᱹᱱᱤᱡ ᱨᱚᱵᱤᱱ ᱦᱮᱢᱵᱨᱚᱢ ᱜᱚᱢᱠᱮ ᱱᱤᱛ ᱦᱟᱹᱵᱤᱡ ᱵᱟᱭ ᱢᱮᱱ ᱟᱠᱟᱫᱟ ᱟᱨ ᱵᱟᱭ ᱢᱮᱱᱟ᱾ ᱠᱟᱨᱚᱱ ᱫᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱫᱷᱚᱨᱚᱢ ᱫᱚ ᱟᱢᱮᱢ ᱢᱟᱱᱟᱣ ᱵᱟᱛᱟᱣ ᱫᱟᱲᱮᱭᱟᱜᱼᱟ᱾ ᱢᱮᱱᱠᱷᱟᱱ ᱱᱩᱭᱟᱜ ᱞᱟᱹᱲᱦᱟᱹᱭ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ ᱪᱮᱛᱟᱱ ᱨᱮ᱾ ᱱᱩᱭᱟᱜ ᱞᱟᱹᱲᱦᱟᱹᱭ ᱫᱚ ᱦᱩᱭᱩᱜ ᱠᱟᱱᱟ ᱰᱟᱹᱱ ᱧᱩᱛᱩᱢ ᱛᱮ ᱡᱟᱦᱟᱸᱭ ᱚᱱᱱᱟᱭ ᱚᱛᱛᱟᱪᱟᱨ ᱪᱟᱞᱟᱜ ᱠᱟᱱᱟ, ᱚᱱᱟ ᱡᱟᱦᱟᱸ ᱟᱸᱫᱷᱟ ᱯᱟᱹᱛᱭᱟᱹᱣ ᱠᱟᱱᱟ, ᱱᱚᱣᱟ ᱟᱵᱚ ᱥᱟᱶᱛᱟ ᱠᱷᱚᱱᱟᱜ ᱥᱟᱦᱟᱜ ᱢᱟ, ᱱᱚᱣᱟ ᱞᱟᱹᱜᱤᱫ ᱮ ᱠᱟᱹᱢᱤ ᱠᱟᱱᱟ᱾ ᱛᱚ ᱢᱩᱨᱢᱩ ᱠᱚᱲᱟ, ᱟᱢ ᱡᱮᱢ ᱞᱟᱹᱭᱮᱜᱼᱟ ᱡᱮ ᱢᱟᱜ ᱢᱚᱬᱮ ᱨᱮ ᱪᱟᱞᱟᱜ ᱢᱮ, ᱠᱳᱞᱠᱟᱛᱟ ᱢᱟᱜ ᱢᱚᱬᱮ ᱨᱮ, ᱞᱩᱜᱩ ᱵᱩᱨᱩ ᱨᱮ ᱪᱟᱞᱟᱜ ᱢᱮ, ᱥᱮ ᱮᱴᱟᱜ ᱮᱴᱟᱜ ᱢᱚᱱᱫᱤᱨ, ᱜᱤᱨᱡᱟ, ᱢᱚᱥᱡᱤᱫ ᱨᱮ ᱪᱟᱞᱟᱜ ᱢᱮ, ᱪᱮᱫᱟᱜ ᱵᱟᱢ ᱪᱟᱞᱟᱜ ᱠᱟᱱᱟ? ᱨᱚᱵᱤᱱ ᱦᱮᱢᱵᱨᱚᱢ ᱫᱚ ᱟᱡ ᱠᱷᱮᱞᱳᱰ ᱮ ᱫᱚᱦᱚ ᱟᱠᱟᱫᱟ, ᱟᱡ ᱦᱮᱰᱵᱤᱞ ᱛᱮ ᱱᱤᱭᱩᱡᱽ ᱛᱟᱞᱟᱛᱮ ᱫᱤᱥᱚᱢ ᱛᱟᱞᱟᱨᱮᱭ ᱯᱨᱚᱪᱟᱨ ᱟᱠᱟᱫᱟ᱾ ᱟᱭᱟᱜ ᱢᱟᱴᱷ ᱨᱮ ᱚᱠᱚᱭ ᱠᱚ ᱠᱷᱮᱞᱳᱰᱟ, ᱟᱡ ᱥᱟᱞᱟᱜ ᱚᱠᱚᱭ ᱠᱚ ᱠᱷᱮᱞᱳᱜᱼᱟ, ᱩᱱᱠᱩ ᱜᱮᱠᱚ ᱟᱬᱜᱚᱱᱟ ᱚᱸᱰᱮ ᱫᱚ᱾ ᱡᱩᱫᱤ ᱢᱟᱜ ᱢᱚᱬᱮ ᱞᱮᱠᱟᱱ ᱠᱚ, ᱞᱩᱜᱩ ᱵᱩᱨᱩ ᱞᱮᱠᱟᱱ ᱠᱚ, ᱢᱚᱱᱫᱤᱨ ᱢᱚᱥᱡᱤᱫ ᱞᱮᱠᱟᱱ ᱠᱚ ᱦᱚᱲ ᱡᱟᱦᱟᱸᱭ ᱠᱚ ᱵᱚᱸᱜᱟ ᱵᱩᱨᱩᱭᱮᱫᱼᱟ, ᱩᱱᱠᱩ ᱡᱩᱫᱤ ᱟᱠᱚ ᱴᱷᱮᱱ ᱯᱟᱹᱛᱭᱟᱹᱣ ᱢᱮᱱᱟᱜᱼᱟ, ᱵᱚᱸᱜᱟ ᱫᱟᱲᱮ ᱢᱮᱱᱟᱜᱼᱟ, ᱮᱸᱰᱮᱠᱷᱟᱱ ᱨᱚᱵᱤᱱ ᱦᱮᱢᱵᱨᱚᱢ ᱜᱚᱢᱠᱮ ᱞᱟᱹᱜᱤᱫ ᱟᱠᱚ ᱦᱚᱸ ᱢᱤᱫᱴᱤᱡ ᱪᱮᱞᱮᱧᱡᱽ ᱠᱚ ᱫᱮᱠᱷᱟᱜ ᱢᱟ, ᱟᱠᱚ ᱦᱚᱸ ᱢᱤᱫᱴᱤᱡ ᱪᱮᱞᱮᱧᱡᱽ ᱠᱚ ᱮᱢ ᱫᱟᱲᱮᱭᱟᱜᱼᱟ᱾ ᱡᱟᱦᱟᱸ ᱫᱚ ᱨᱚᱵᱤᱱ ᱦᱮᱢᱵᱨᱚᱢ ᱯᱩᱥᱴᱟᱹᱣ ᱥᱟᱺᱦᱤᱡ ᱞᱟᱹᱭ ᱠᱟᱜ, ᱵᱚᱸᱜᱟ ᱫᱟᱲᱮ ᱫᱮᱠᱷᱟᱣ ᱫᱟᱲᱮᱭᱟᱜ ᱠᱮᱭᱟ 50 ᱞᱟᱠᱷ ᱴᱟᱠᱟ ᱨᱮᱱᱟᱜ ᱤᱱᱟᱢ᱾ ᱛᱚ ᱛᱮᱦᱮᱧ ᱠᱳᱞᱠᱟᱛᱟ ᱢᱟᱜ ᱢᱚᱬᱮ ᱨᱮᱱᱟᱜ ᱠᱟᱛᱷᱟ ᱡᱩᱫᱤᱢ ᱞᱟᱹᱭᱮᱜᱼᱟ, ᱡᱮ ᱠᱳᱞᱠᱟᱛᱟ ᱢᱟᱜ ᱢᱚᱬᱮ ᱨᱮ ᱨᱩᱢ ᱵᱚᱸᱜᱟ ᱠᱚ ᱩᱰᱩᱠᱚᱜᱼᱟ, ᱥᱮ ᱪᱤᱞᱤ ᱠᱚ ᱟᱨᱚ ᱵᱚᱸᱜᱟ ᱫᱟᱲᱮ ᱛᱮ ᱦᱩᱭᱩᱜᱼᱟ, ᱡᱩᱫᱤ ᱩᱱᱠᱩ ᱴᱷᱮᱱ ᱵᱚᱸᱜᱟ ᱫᱟᱲᱮ ᱢᱮᱱᱟᱜᱼᱟ, ᱨᱚᱵᱤᱱ ᱦᱮᱢᱵᱨᱚᱢ ᱟᱭᱟᱜ ᱞᱤᱜᱮᱞ ᱯᱨᱚᱥᱮᱥ ᱛᱮᱠᱚ ᱤᱱᱵᱷᱟᱭᱤᱴ ᱮᱢᱟ, ᱟᱡ ᱥᱟᱞᱟᱜ ᱠᱷᱮᱞᱳᱰ ᱞᱟᱹᱜᱤᱫ ᱟᱠᱚᱣᱟᱜ ᱜᱚᱰᱟ ᱨᱮᱜᱮ ᱠᱚ ᱠᱷᱮᱞᱳᱰ ᱢᱟ ᱥᱮ᱾ ᱚᱸᱰᱮ ᱦᱚᱸᱭ ᱪᱟᱞᱟᱜᱼᱟ ᱨᱚᱵᱤᱱ ᱦᱮᱢᱵᱨᱚᱢ, ᱡᱩᱫᱤ ᱟᱭᱟᱜ ᱞᱤᱜᱮᱞ ᱯᱨᱚᱥᱮᱥ ᱞᱮᱠᱟᱛᱮ ᱟᱡ ᱠᱚ ᱤᱱᱵᱷᱟᱭᱤᱴ ᱮᱭᱟ ᱡᱮ ᱟᱞᱮ ᱴᱷᱮᱡ ᱵᱚᱸᱜᱟ ᱫᱟᱲᱮ ᱢᱮᱱᱟᱜᱼᱟ, ᱟᱞᱮᱭᱟᱜ ᱜᱚᱰᱟ ᱨᱮ ᱦᱤᱡᱩᱜ ᱢᱮ, ᱵᱚᱸᱜᱟ ᱫᱟᱲᱮ ᱞᱮ ᱫᱮᱠᱷᱟᱣ ᱟᱢᱟ ᱟᱨ ᱟᱢ ᱯᱨᱟᱭᱤᱡᱽ ᱮᱢᱟᱞᱮᱢ᱾ ᱱᱚᱝᱠᱟ ᱞᱮᱠᱟ ᱡᱩᱫᱤ ᱦᱩᱭᱩᱜᱼᱟ, ᱮᱸᱰᱮᱠᱷᱟᱱ ᱨᱚᱵᱤᱱ ᱦᱮᱢᱵᱨᱚᱢ ᱜᱚᱢᱠᱮ ᱯᱟᱞᱮᱱ ᱚᱸᱰᱮ ᱦᱚᱸᱭ ᱪᱟᱞᱟᱜ ᱜᱮᱭᱟ᱾ ᱵᱤᱱᱟᱹ ᱤᱱᱵᱷᱟᱭᱤᱴ ᱛᱮ, ᱵᱤᱱᱟᱹ ᱱᱮᱣᱛᱟ ᱛᱮ ᱚᱠᱟ ᱦᱚᱸ ᱵᱟᱭ ᱪᱟᱞᱟᱣ ᱫᱟᱲᱮᱭᱟᱜᱼᱟ᱾ ᱛᱮᱦᱮᱧ ᱢᱚᱫᱚᱱ ᱦᱮᱢᱵᱨᱚᱢ ᱜᱚᱢᱠᱮ ᱡᱟᱦᱟᱸ ᱞᱮᱠᱟᱢ ᱞᱟᱹᱭ ᱠᱮᱜᱼᱟ ᱡᱮ ᱥᱟᱵ ᱟᱹᱜᱩ ᱟᱠᱟᱫᱮᱭᱟ ᱠᱚ ᱚᱠᱟ ᱠᱷᱚᱱᱟᱜ ᱪᱚ, ᱦᱟᱺᱰᱤ ᱯᱟᱹᱣᱨᱟᱹ ᱧᱩ ᱠᱟᱛᱮ ᱠᱤᱪᱷᱩ ᱜᱟᱱ ᱵᱷᱤᱭᱩᱡᱽ ᱧᱟᱢ ᱞᱟᱹᱜᱤᱫ ᱱᱚᱝᱠᱟᱱᱟᱜ ᱵᱷᱤᱰᱤᱭᱳ ᱠᱚ ᱵᱮᱱᱟᱣ ᱠᱮᱜᱼᱟ᱾ ᱥᱟᱹᱨᱤᱭᱟᱜ ᱡᱟᱸᱪ ᱯᱟᱲᱛᱟᱞ ᱠᱟᱛᱮ, ᱥᱟᱹᱨᱤᱭᱟᱜ ᱨᱤᱥᱟᱨᱪ ᱠᱟᱛᱮ ᱵᱷᱤᱰᱤᱭᱳ ᱵᱮᱱᱟᱣ ᱨᱮᱱᱟᱜ ᱞᱟᱹᱠᱛᱤ ᱠᱟᱱᱟ᱾ ᱠᱟᱨᱚᱱ ᱥᱳᱥᱟᱞ ᱢᱤᱰᱤᱭᱟ ᱨᱮᱢ ᱦᱤᱡᱩᱜ ᱠᱟᱱ ᱠᱷᱟᱱ ᱟᱹᱰᱤ ᱢᱤᱫᱴᱟᱝ ᱱᱮᱜᱮᱴᱤᱵᱷ ᱥᱚᱢᱟᱡᱽ ᱨᱮ ᱯᱟᱥᱱᱟᱜ ᱠᱟᱱᱟ᱾ ᱛᱮᱦᱮᱧ ᱟᱢ ᱥᱤᱠᱟᱹᱨ ᱮᱱᱟᱢ ᱛᱚ ᱡᱮ ᱱᱚᱣᱟ ᱫᱚ ᱵᱤᱱᱟᱹ ᱨᱤᱥᱟᱨᱪ ᱛᱮ, ᱵᱤᱱᱟᱹ ᱡᱟᱸᱪ ᱯᱟᱲᱛᱟᱞ ᱛᱤᱧ ᱢᱮᱱ ᱠᱮᱜᱼᱟ᱾ ᱨᱚᱵᱤᱱ ᱦᱮᱢᱵᱨᱚᱢ ᱫᱚ ᱟᱱᱛᱷᱟᱹᱵᱲᱤ ᱡᱳᱨ ᱢᱳᱨ ᱛᱮ ᱢᱚᱫᱚᱱ ᱦᱮᱢᱵᱨᱚᱢ ᱫᱚ ᱵᱟᱭ ᱚᱨ ᱟᱹᱜᱩ ᱞᱮᱫᱮᱭᱟ᱾ ᱟᱹᱠᱤᱱᱟᱜ ᱛᱟᱞᱟᱨᱮ ᱯᱩᱨᱟᱹ ᱠᱷᱮᱞᱳᱰ ᱨᱮᱱᱟᱜ ᱰᱤᱞ ᱵᱮᱱᱟᱣ ᱞᱮᱱᱟ, ᱚᱱᱟ ᱦᱚᱸ ᱯᱩᱨᱟᱹ ᱚᱞ ᱵᱤᱞ ᱛᱟᱞᱟᱛᱮ᱾ ᱛᱚᱵᱮ ᱟᱹᱱᱤᱡ ᱢᱚᱫᱚᱱ ᱦᱮᱢᱵᱨᱚᱢ ᱚᱸᱰᱮᱭ ᱥᱮᱴᱮᱨ ᱞᱮᱱᱟ, ᱠᱷᱮᱞᱳᱰ ᱟᱠᱷᱲᱟ ᱨᱮᱭ ᱟᱬᱜᱚ ᱞᱮᱱᱟ᱾ ᱢᱮᱱᱠᱷᱟᱱ ᱪᱤᱠᱟᱹᱭᱟᱢ, ᱢᱚᱫᱚᱱ ᱦᱮᱢᱵᱨᱚᱢ ᱴᱷᱮᱱ ᱚᱱᱟ ᱫᱟᱲᱮ ᱜᱮ ᱵᱟᱹᱱᱩᱜᱼᱟ, ᱟᱞᱳᱠᱤᱠ ᱥᱚᱠᱛᱤ ᱜᱮ ᱵᱟᱹᱱᱩᱜᱼᱟ, ᱪᱤᱠᱟᱹᱭ ᱫᱮᱠᱷᱟᱣ ᱫᱟᱲᱮᱭᱟᱜᱼᱟ? ᱮᱸᱰᱮᱠᱷᱟᱱ ᱡᱩᱫᱤ ᱟᱢᱮᱢ ᱢᱮᱱᱫᱟ ᱟᱞᱛᱩ ᱯᱷᱟᱞᱛᱩ, ᱮᱸᱰᱮᱠᱷᱟᱱ ᱢᱩᱨᱢᱩ ᱠᱚᱲᱟ ᱟᱨᱦᱚᱸ ᱡᱟᱦᱟᱸᱭ ᱠᱚ ᱵᱚᱸᱜᱟ ᱫᱟᱲᱮ ᱢᱮᱱᱟᱜ ᱛᱟᱠᱚᱣᱟ, ᱟᱞᱳᱠᱤᱠ ᱥᱚᱠᱛᱤ ᱢᱮᱱᱟᱜ ᱛᱟᱠᱚᱣᱟ, ᱩᱱᱠᱩ ᱟᱹᱜᱩ ᱠᱚᱢ ᱨᱚᱵᱤᱱ ᱦᱮᱢᱵᱨᱚᱢᱟᱜ ᱜᱚᱰᱟ ᱛᱮ᱾ ᱠᱟᱨᱚᱱ ᱨᱚᱵᱤᱱ ᱦᱮᱢᱵᱨᱚᱢ ᱢᱟ ᱯᱩᱨᱟᱹ ᱱᱤᱛ ᱦᱟᱹᱵᱤᱡ ᱟᱭᱟᱜ 50 ᱞᱟᱠᱷ ᱥᱤᱨᱯᱟᱹ ᱥᱟᱵ ᱠᱟᱛᱮ ᱫᱩᱲᱩᱵ ᱢᱮᱱᱟᱭᱟ᱾ ᱚᱠᱚᱭ ᱟᱡ ᱥᱟᱞᱟᱜ ᱠᱚ ᱠᱷᱮᱞᱳᱰᱟ, ᱚᱠᱚᱭ ᱠᱚ ᱯᱟᱹᱸᱰᱩᱭᱮᱭᱟ, ᱚᱠᱚᱭ ᱵᱚᱸᱜᱟ ᱫᱟᱲᱮ ᱠᱚ ᱫᱮᱠᱷᱟᱣᱮᱭᱟ, ᱩᱱᱠᱩ ᱜᱮ 50 ᱞᱟᱠᱷ ᱴᱟᱠᱟ ᱨᱮᱱᱟᱜ ᱥᱤᱨᱯᱟᱹᱭ ᱮᱢᱟ ᱠᱚᱣᱟ᱾ ᱛᱚ ᱟᱢᱟᱜ ᱟᱸᱫᱷᱟ ᱯᱟᱹᱛᱭᱟᱹᱣ ᱢᱚᱱᱮᱨᱮ ᱟᱢ ᱛᱤᱱᱟᱹᱜ ᱮᱢ ᱵᱤᱪᱟᱹᱨᱮᱜᱼᱟ, ᱵᱟᱢ ᱵᱤᱪᱟᱹᱨᱮᱜᱼᱟ, ᱵᱟᱹᱧ ᱢᱮᱱ ᱠᱮᱭᱟ᱾ ᱞᱮᱠᱤᱱ ᱱᱚᱣᱟ ᱥᱚᱥᱱᱚᱜ ᱡᱩᱜᱽ ᱨᱮ ᱟᱹᱰᱤᱜᱟᱱ ᱫᱷᱚᱨᱚᱢ ᱱᱚᱣᱟ ᱵᱷᱟᱨᱚᱛ ᱫᱤᱥᱚᱢ ᱨᱮ ᱢᱮᱱᱟᱜᱼᱟ, ᱟᱹᱰᱤᱜᱟᱱ ᱥᱚᱢᱟᱡᱽ ᱢᱮᱱᱟᱜᱼᱟ᱾ ᱮᱴᱟᱜ ᱥᱚᱢᱟᱡᱽ ᱨᱮᱫᱚ ᱰᱟᱹᱱ ᱵᱷᱩᱛ ᱡᱩᱜᱤᱱ ᱠᱚ ᱪᱟᱵᱟᱭᱮᱱᱟ᱾ ᱟᱵᱚ ᱥᱚᱢᱟᱡᱽ ᱨᱮ ᱱᱤᱛ ᱦᱟᱹᱵᱤᱡ ᱪᱮᱫᱟᱜ ᱰᱟᱹᱱ ᱵᱷᱩᱛ ᱵᱟᱠᱚ ᱪᱟᱵᱟ ᱞᱮᱱᱟ? ᱪᱮᱫᱟᱜ ᱵᱟᱠᱚ ᱪᱟᱵᱟ ᱞᱮᱱᱟ? ᱱᱚᱣᱟ ᱛᱷᱚᱲᱟᱢ ᱵᱤᱪᱟᱹᱨᱟ᱾ ᱟᱨᱦᱚᱸᱢ ᱞᱟᱹᱭᱮᱜᱼᱟ ᱵᱟᱝᱢᱟ ᱰᱟᱠᱛᱟᱨ ᱥᱮ ᱵᱤᱜᱽᱜᱟᱱ ᱦᱚᱸ ᱪᱟᱸᱫᱚ ᱵᱚᱸᱜᱟ ᱠᱚ ᱩᱭᱦᱟᱹᱨ ᱜᱮᱭᱟ᱾ ᱰᱟᱠᱛᱟᱨ ᱴᱷᱮᱱᱮᱢ ᱪᱟᱞᱟᱣ ᱞᱮᱱᱠᱷᱟᱱ ᱥᱤᱨᱤᱭᱟᱥ ᱨᱮ ᱰᱟᱠᱛᱟᱨ ᱦᱚᱸᱭ ᱢᱮᱛᱟᱢᱟ ᱪᱟᱸᱫᱚ ᱵᱚᱸᱜᱟ ᱵᱷᱚᱨᱥᱟ, ᱪᱟᱸᱫᱚ ᱵᱚᱸᱜᱟ ᱢᱮᱛᱟᱭ ᱢᱮ᱾ ᱱᱚᱣᱟ ᱫᱚ ᱥᱟᱹᱨᱤᱭᱟᱜ ᱠᱟᱱ ᱜᱮᱭᱟ, ᱰᱟᱠᱛᱟᱨ ᱠᱚ ᱞᱟᱹᱭ ᱜᱮᱭᱟ᱾ ᱛᱚ ᱠᱟᱹᱢᱤ ᱥᱤᱪᱩᱭᱮᱥᱚᱱ ᱨᱮ ᱚᱠᱟ ᱚᱵᱚᱥᱛᱷᱟ ᱨᱮ, ᱚᱠᱟ ᱚᱠᱛᱚ ᱨᱮ ᱟᱢᱮᱢ ᱛᱟᱦᱮᱱᱟ, ᱩᱱ ᱚᱠᱛᱚ ᱨᱮ ᱯᱟᱞᱮᱱ ᱱᱚᱝᱠᱟᱱ ᱠᱟᱛᱷᱟ ᱦᱚᱸ ᱦᱤᱡᱩᱜᱼᱟ, ᱢᱚᱞᱚᱝ ᱜᱮ ᱱᱚᱝᱠᱟᱱᱟ, ᱢᱚᱞᱚᱝ ᱨᱮᱱᱟᱜ ᱚᱞᱚᱝ ᱜᱮ᱾ ᱞᱮᱠᱤᱱ ᱢᱚᱞᱚᱝ ᱨᱮᱱᱟᱜ ᱚᱞᱚᱝ ᱛᱮ ᱡᱟᱦᱟᱱᱟᱜ ᱦᱩᱭᱩᱜᱼᱟ? ᱵᱟᱭ ᱦᱩᱭᱩᱜᱼᱟ ᱥᱮ᱾ ᱟᱢ ᱫᱚᱢ ᱢᱮᱱᱟ ᱢᱚᱞᱚᱝ ᱨᱮ ᱱᱚᱝᱠᱟ ᱜᱮ ᱚᱞ ᱟᱠᱟᱱ ᱛᱤᱧᱟᱹ᱾ ᱪᱮᱫ ᱞᱮᱠᱟ ᱚᱞ ᱟᱠᱟᱱ ᱛᱟᱢᱟ? ᱛᱚ ᱵᱷᱚᱵᱤᱥᱥᱚᱛ ᱡᱩᱫᱤ ᱡᱟᱦᱟᱸᱭ ᱧᱮᱞ ᱧᱟᱢ ᱫᱟᱲᱮᱭᱟᱜᱼᱟᱭ, ᱡᱟᱦᱟᱸᱭ ᱚᱡᱷᱟ ᱛᱟᱱᱛᱨᱤᱠ ᱠᱩᱵᱨᱟᱡᱽ ᱠᱚ ᱧᱮᱞ ᱧᱟᱢ ᱫᱟᱲᱮᱭᱟᱜᱼᱟ, ᱩᱱᱤ ᱠᱩᱞᱤᱭᱮᱢ ᱥᱮ, ᱤᱧᱟᱹᱜ ᱢᱚᱞᱚᱝ ᱨᱮ ᱪᱮᱫ ᱢᱮᱱᱟᱜᱼᱟ? ᱚᱱᱠᱟ ᱞᱮᱠᱟᱢ ᱛᱟᱦᱮᱱᱟ᱾ ᱪᱮᱫᱟᱜ ᱵᱷᱚᱵᱤᱥᱥᱚᱛ ᱵᱟᱵᱚ ᱧᱮᱞ ᱧᱟᱢ ᱫᱟᱲᱮᱭᱟᱜ ᱠᱟᱱᱟ? ᱡᱟᱦᱟᱸᱭ ᱠᱚᱣᱟᱜ ᱵᱚᱸᱜᱟ ᱫᱟᱲᱮ ᱢᱮᱱᱟᱜ ᱛᱟᱦᱮᱱᱟ, ᱡᱟᱦᱟᱸᱭ ᱠᱚᱴᱷᱮᱡ ᱵᱚᱸᱜᱟ ᱫᱟᱲᱮ ᱢᱮᱱᱟᱜ ᱨᱮᱦᱚᱸ, ᱵᱚᱸᱜᱟ ᱫᱟᱲᱮ ᱵᱟᱠᱚ ᱧᱮᱞ ᱧᱟᱢ ᱫᱟᱲᱮᱭᱟᱜ ᱠᱟᱱᱟ, ᱵᱟᱠᱚ ᱞᱟᱹᱭ ᱫᱟᱲᱮᱭᱟᱜ ᱠᱟᱱᱟ᱾ ᱡᱩᱫᱤ ᱵᱚᱸᱜᱟ ᱫᱟᱲᱮ ᱢᱮᱱᱟᱜᱼᱟ, ᱟᱞᱳᱠᱤᱠ ᱥᱚᱠᱛᱤ ᱢᱮᱱᱟᱜᱼᱟ, ᱮᱸᱰᱮᱠᱷᱟᱱ ᱟᱞᱳᱠᱤᱠ ᱥᱚᱠᱛᱤ ᱛᱮᱜᱮ ᱨᱳᱜᱽ ᱟᱡᱟᱨ ᱱᱟᱯᱟᱭᱚᱜ ᱠᱟᱱᱟ᱾ ᱮᱸᱰᱮᱠᱷᱟᱱ ᱪᱮᱫᱟᱜ ᱟᱵᱚ ᱦᱚᱥᱯᱤᱴᱟᱞ ᱵᱚ ᱪᱟᱞᱟᱜ ᱠᱟᱱᱟ? ᱪᱮᱫᱟᱜ ᱟᱢ ᱦᱚᱥᱯᱤᱴᱟᱞᱮᱢ ᱪᱟᱞᱟᱜ ᱠᱟᱱᱟ? ᱱᱚᱣᱟ ᱦᱚᱸᱛᱚ ᱟᱢ ᱵᱤᱪᱟᱹᱨ ᱨᱮᱱᱟᱜ ᱫᱚᱨᱠᱟᱨ ᱠᱟᱱ ᱛᱟᱢᱟ᱾ ᱛᱤᱦᱤᱧ ᱰᱟᱠᱛᱟᱨᱮ ᱢᱮᱱ ᱠᱮᱫ ᱛᱮ ᱪᱟᱸᱫᱚ ᱵᱚᱸᱜᱟ ᱴᱷᱮᱡ ᱜᱮ ᱵᱷᱚᱨᱥᱟ, ᱮᱸᱰᱮᱠᱷᱟᱱ ᱪᱟᱸᱫᱚ ᱵᱚᱸᱜᱟ ᱴᱷᱮᱡ ᱜᱮᱢ ᱵᱷᱚᱨᱥᱟᱜᱼᱟ ᱠᱤ? ᱛᱚ ᱰᱟᱠᱛᱟᱨ ᱠᱚ ᱞᱟᱹᱭᱟ ᱪᱟᱸᱫᱚ ᱵᱚᱸᱜᱟ ᱴᱷᱮᱡ ᱵᱷᱚᱨᱥᱟ, ᱢᱟᱱᱮ ᱪᱟᱸᱫᱚ ᱵᱚᱸᱜᱟ ᱰᱟᱠᱛᱟᱨ ᱴᱷᱮᱡ ᱫᱚ ᱠᱳᱱᱳ ᱞᱟᱹᱠᱛᱤ ᱵᱟᱹᱱᱩᱜ᱾ ᱮᱸᱰᱮᱠᱷᱟᱱ ᱪᱟᱸᱫᱚ ᱵᱚᱸᱜᱟ ᱵᱷᱚᱨᱥᱟ ᱠᱟᱛᱮ ᱜᱮ ᱛᱚ ᱨᱳᱜᱽ ᱟᱡᱟᱨ ᱨᱮ ᱟᱢ ᱛᱟᱦᱮᱸ ᱫᱟᱲᱮᱭᱟᱜᱼᱟ᱾ ᱥᱮᱛᱟᱜ ᱟᱹᱭᱩᱵ ᱥᱤᱸᱜᱟᱹᱲ ᱪᱟᱸᱫᱚ ᱵᱚᱸᱜᱟ ᱱᱮᱦᱚᱨ ᱡᱚᱦᱟᱨ ᱠᱟᱛᱮ ᱜᱮ ᱛᱚ ᱟᱢᱮᱢ ᱱᱟᱯᱟᱭ ᱫᱟᱲᱮᱭᱟᱜᱼᱟ᱾ ᱛᱟᱦᱞᱮ ᱠᱤ ᱟᱫᱚ ᱰᱟᱠᱛᱟᱨ ᱚᱲᱟᱜ ᱪᱟᱞᱟᱜ ᱵᱟᱭ ᱫᱚᱨᱠᱟᱨᱟ? ᱨᱟᱱ ᱥᱮ ᱢᱮᱰᱤᱥᱤᱱ ᱡᱚᱢ ᱨᱮᱱᱟᱜ ᱵᱟᱭ ᱫᱚᱨᱠᱟᱨᱟ? ᱱᱚᱝᱠᱟᱱᱟᱜ ᱯᱟᱹᱛᱭᱟᱹᱣ, ᱱᱚᱝᱠᱟᱱᱟᱜ ᱵᱤᱥᱥᱟᱹᱥ ᱡᱩᱫᱤ ᱟᱢᱮᱢ ᱵᱩᱡᱮᱜᱼᱟ, ᱱᱚᱝᱠᱟ ᱜᱮ ᱟᱢ ᱯᱨᱚᱪᱟᱨ ᱢᱮ, ᱥᱚᱢᱟᱡᱽ ᱛᱟᱞᱟᱨᱮ ᱟᱢ ᱢᱮᱛᱟ ᱠᱚᱢ, ᱫᱮᱞᱟᱝ ᱵᱚ, ᱟᱵᱚ ᱫᱚ ᱦᱚᱥᱯᱤᱴᱟᱞ ᱫᱚ ᱵᱟᱵᱚ ᱪᱟᱞᱟᱜᱼᱟ, ᱟᱵᱚ ᱫᱚ ᱵᱚᱸᱜᱟ ᱵᱩᱨᱩ ᱛᱮᱜᱮ, ᱟᱵᱚ ᱫᱚ ᱟᱞᱳᱠᱤᱠ ᱥᱚᱠᱛᱤ ᱥᱮ ᱵᱚᱸᱜᱟ ᱫᱟᱲᱮ ᱛᱮᱜᱮ ᱟᱵᱚᱣᱟᱜ ᱨᱳᱜᱽ ᱟᱡᱟᱨ ᱠᱷᱚᱱᱟᱜ ᱵᱚ ᱢᱩᱠᱛᱤᱜᱼᱟ, ᱥᱮ ᱟᱵᱚᱣᱟᱜ ᱥᱩᱞᱩᱠ ᱥᱚᱝᱥᱟᱨ, ᱟᱵᱚ ᱥᱚᱢᱟᱡᱽ ᱵᱚ ᱞᱟᱦᱟᱱᱛᱤ ᱫᱟᱲᱮᱭᱟᱜᱼᱟ᱾ ᱱᱚᱝᱠᱟ ᱠᱤ ᱦᱩᱭ ᱫᱟᱲᱮᱭᱟᱜᱼᱟ? ᱛᱚ ᱱᱚᱣᱟ ᱢᱩᱪᱟᱹᱫ ᱨᱤᱧ ᱞᱟᱹᱭᱟ, ᱵᱚᱸᱜᱟ ᱵᱩᱨᱩ ᱫᱚ ᱞᱳᱠᱤᱠ ᱠᱟᱱᱟ, ᱧᱮᱞ ᱧᱟᱢᱚᱜᱼᱟ᱾ ᱟᱵᱚ ᱫᱚ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚᱱ᱾ ᱫᱷᱤᱨᱤ ᱫᱟᱨᱮ ᱵᱚ ᱵᱚᱸᱜᱟᱣᱟᱜᱼᱟ, ᱟᱡᱛᱮ ᱥᱤᱨᱡᱟᱹᱣ ᱟᱠᱟᱱ ᱡᱤᱱᱤᱥ ᱵᱚ ᱵᱚᱸᱜᱟᱣᱟᱜᱼᱟ᱾ ᱱᱩᱠᱩ ᱵᱚᱸᱜᱟ ᱫᱚᱠᱚ ᱧᱮᱞ ᱧᱟᱢᱚᱜᱼᱟ, ᱢᱮᱱᱠᱷᱟᱱ ᱩᱱᱠᱩ ᱯᱤᱪᱷᱮ ᱨᱮ ᱡᱟᱦᱟᱸᱢ ᱢᱚᱱᱮᱭᱮᱫ ᱫᱚ, ᱡᱟᱦᱟᱸᱢ ᱩᱭᱦᱟᱹᱨᱮᱫ ᱫᱚ, ᱡᱟᱦᱟᱸ ᱟᱞᱳᱠᱤᱠ ᱥᱚᱠᱛᱤ ᱩᱭᱦᱟᱹᱨᱮᱫ ᱫᱚ, ᱯᱟᱞᱮᱱ ᱱᱚᱣᱟ ᱫᱚ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱟᱢ ᱦᱚᱸ ᱵᱟᱢ ᱵᱟᱰᱟᱭᱟ, ᱟᱢ ᱦᱚᱸ ᱵᱟᱢ ᱯᱨᱚᱢᱟᱱ ᱠᱮᱭᱟ, ᱟᱨ ᱡᱟᱦᱟᱸᱭ ᱦᱚᱸ ᱵᱟᱠᱚ ᱯᱨᱚᱢᱟᱱ ᱠᱮᱭᱟ᱾ ᱛᱚ ᱱᱚᱝᱠᱟ ᱜᱮ ᱪᱟᱸᱫᱚ ᱵᱚᱸᱜᱟ ᱢᱮᱱᱟᱭᱟ ᱥᱮ ᱵᱟᱹᱱᱩᱭᱟ, ᱩᱱᱤᱭᱟᱜ ᱫᱟᱲᱮ ᱦᱮᱱᱟᱜᱼᱟ ᱥᱮ ᱵᱟᱹᱱᱩᱜᱼᱟ, ᱚᱠᱚᱭ ᱦᱚᱸ ᱵᱟᱠᱚ ᱞᱟᱹᱭ ᱠᱮᱭᱟ᱾ ᱢᱮᱱᱠᱷᱟᱱ ᱪᱟᱸᱫᱚ ᱵᱚᱸᱜᱟ ᱵᱷᱚᱨᱥᱟ ᱠᱟᱛᱮᱫ ᱯᱟᱞᱮᱱ ᱡᱟᱦᱟᱱᱟᱜ ᱠᱟᱹᱢᱤ ᱫᱚ ᱵᱟᱭ ᱞᱟᱦᱟᱜᱼᱟ᱾ ᱟᱢ ᱛᱮ ᱟᱢ ᱡᱟᱦᱟᱸ ᱛᱤᱱ ᱵᱷᱳᱨ ᱟᱢ ᱞᱟᱹᱜᱤᱫ ᱵᱟᱢ ᱠᱟᱹᱢᱤᱭᱟ, ᱤᱱ ᱨᱮᱫᱚ ᱯᱟᱞᱮᱱ ᱪᱮᱫ ᱦᱚᱸ ᱠᱟᱹᱢᱤ ᱵᱟᱝ ᱞᱟᱦᱟᱜᱼᱟ᱾ ᱛᱚ ᱢᱟ ᱮᱸᱰᱮᱠᱷᱟᱱ ᱜᱟᱛᱮ ᱠᱚ, ᱱᱤᱱᱟᱹᱜ ᱜᱮ ᱱᱚᱣᱟ ᱵᱷᱤᱰᱤᱭᱳ ᱨᱮ ᱟᱯᱮ ᱠᱚ ᱛᱟᱞᱟᱨᱮ ᱢᱩᱨᱢᱩ ᱠᱚᱲᱟ ᱨᱟᱡᱽ ᱢᱩᱨᱢᱩ ᱵᱚ ᱢᱮᱛᱟ ᱫᱮᱭᱟ᱾ ᱟᱨ ᱟᱯᱮ ᱥᱟᱱᱟᱢ ᱦᱚᱲ ᱜᱮ ᱱᱚᱣᱟ ᱵᱤᱪᱟᱹᱨ ᱯᱮ, ᱛᱮᱦᱮᱧ ᱟᱸᱫᱷᱟ ᱯᱟᱹᱛᱭᱟᱹᱣ ᱧᱩᱛᱩᱢ ᱛᱮ ᱟᱵᱚᱣᱟᱜ ᱥᱚᱢᱟᱡᱽ ᱨᱮ ᱛᱤᱱᱟᱹᱜ ᱜᱟᱱ ᱠᱷᱚᱛᱤ ᱦᱩᱭᱩᱜ ᱠᱟᱱᱟ, ᱡᱟᱦᱟᱸ ᱫᱚᱵᱚ ᱢᱮᱱ ᱫᱟᱲᱮᱭᱟᱜᱼᱟ, ᱡᱩᱫᱤ ᱥᱟᱹᱨᱤᱜᱮ ᱵᱚᱸᱜᱟ ᱫᱟᱲᱮ ᱦᱮᱱᱟᱜᱼᱟ, ᱥᱟᱹᱨᱤᱜᱮ ᱢᱟᱨᱟᱝ ᱵᱩᱨᱩᱣᱟᱜ ᱫᱟᱲᱮ ᱢᱮᱱᱟᱜᱼᱟ, ᱮᱸᱰᱮᱠᱷᱟᱱ ᱪᱮᱫᱟᱜ ᱡᱟᱦᱟᱸᱭ ᱯᱚᱨᱮᱥᱱᱟᱛᱷ ᱜᱤᱨᱤᱰᱤ ᱡᱮᱞᱟ ᱨᱮ ᱦᱮᱱᱟᱜ ᱢᱟᱨᱟᱝ ᱵᱩᱨᱩ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱᱮ ᱟᱹᱠᱷᱨᱤᱧ ᱠᱮᱫᱮᱭᱟᱭ? ᱪᱮᱫᱟᱜ ᱱᱩᱭ ᱢᱟᱨᱟᱝ ᱵᱩᱨᱩ ᱦᱮᱢᱚᱱᱛᱚ ᱥᱚᱨᱮᱱ ᱴᱷᱮᱱᱮ ᱟᱹᱠᱷᱨᱤᱧ ᱦᱚᱪᱚᱭᱮᱱᱟᱭ? ᱱᱚᱣᱟ ᱨᱮᱱᱟᱜ ᱠᱩᱠᱞᱤ ᱨᱮᱱᱟᱜ ᱡᱚᱵᱟᱵ ᱡᱟᱦᱟᱸᱭ ᱴᱷᱮᱱ ᱡᱩᱫᱤ ᱢᱮᱱᱟᱜᱼᱟ, ᱠᱚᱢᱮᱱᱴ ᱥᱮᱠᱥᱚᱱ ᱨᱮᱵᱚ ᱮᱢ ᱢᱟ᱾ ᱢᱟ ᱮᱸᱰᱮᱠᱷᱟᱱ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾